Welcome to ᱥᱟᱨ ᱠᱟᱛᱷᱟ᱾ ᱛᱮᱦᱮᱧ ᱫᱚ ᱥᱟᱶᱛᱟᱞᱤ ᱠᱷᱮᱨᱣᱟᱞ ᱟᱹᱨᱤᱪᱟᱹᱞᱤ ᱠᱷᱚᱱ ᱜᱮ ᱠᱤᱪᱷᱩ MCQ ᱵᱚᱱ ᱧᱮᱞᱟ᱾ ᱯᱳᱭᱞᱳ ᱠᱩᱠᱞᱤ, ᱢᱟᱨᱟᱝ ᱵᱩᱨᱩ ᱜᱚᱸᱥᱟᱭᱟᱜ ᱥᱟᱯᱟᱵ ᱫᱚ ᱪᱮᱫ ᱛᱟᱭ? ᱚᱯᱥᱟᱱ A ᱦᱟᱴᱟᱜ, ᱚᱯᱥᱟᱱ B ᱵᱟᱹᱲᱪᱷᱤ ᱦᱟᱯᱟ, ᱚᱯᱥᱟᱱ C ᱠᱟᱹᱯᱤ, ᱚᱯᱥᱟᱱ D ᱡᱚᱱᱚᱜ᱾ ᱛᱮᱞᱟ ᱫᱚ ᱚᱯᱥᱟᱱ C ᱠᱟᱹᱯᱤ᱾ ᱟᱵᱚ ᱠᱷᱮᱨᱣᱟᱞ ᱢᱟᱹᱱᱢᱤ ᱚᱠᱟᱨᱮ ᱢᱟᱹᱡᱷᱤ ᱛᱷᱟᱱ ᱵᱚᱱ ᱫᱚᱦᱚᱭᱟ? ᱚᱯᱥᱟᱱ A ᱟᱛᱳ ᱵᱟᱹᱦᱤᱨ ᱨᱮ, ᱚᱯᱥᱟᱱ B ᱟᱛᱳ ᱢᱩᱪᱟᱹᱫ ᱨᱮ, ᱚᱯᱥᱟᱱ C ᱟᱛᱳ ᱛᱟᱞᱟ ᱨᱮ, ᱚᱯᱥᱟᱱ D ᱟᱛᱳ ᱥᱟᱢᱟᱝ ᱨᱮ᱾ ᱛᱮᱞᱟ ᱫᱚ ᱚᱯᱥᱟᱱ C ᱟᱛᱳ ᱛᱟᱞᱟ ᱨᱮ᱾ ᱡᱟᱦᱮᱨ ᱥᱟᱹᱲᱤᱢ ᱨᱮ ᱛᱤᱱᱟᱹᱜ ᱪᱟᱞ ᱠᱚ ᱫᱚᱦᱚᱭᱟ? ᱚᱯᱥᱟᱱ A ᱢᱤᱫᱴᱟᱝ, ᱚᱯᱥᱟᱱ B ᱵᱟᱭᱨᱟ, ᱚᱯᱥᱟᱱ C ᱯᱮᱭᱟ, ᱚᱯᱥᱟᱱ D ᱯᱚᱱᱭᱟ᱾ ᱛᱮᱞᱟ ᱫᱚ ᱚᱯᱥᱟᱱ A ᱢᱤᱫᱴᱟᱝ ᱪᱟᱞ ᱜᱮᱠᱚ ᱫᱚᱦᱚᱭᱟ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱛᱤᱱᱟᱹᱜ ᱠᱚᱲᱟ ᱠᱩᱲᱤ ᱠᱚ ᱛᱟᱦᱮᱸ ᱠᱟᱱᱟ? ᱚᱯᱥᱟᱱ A ᱮᱭᱟᱭ ᱠᱚᱲᱟ ᱮᱭᱟᱭ ᱠᱩᱲᱤ, ᱚᱯᱥᱟᱱ B ᱢᱚᱬᱮ ᱠᱚᱲᱟ ᱛᱩᱨᱩᱭ ᱠᱩᱲᱤ, ᱚᱯᱥᱟᱱ C ᱮᱭᱟᱭ ᱠᱚᱲᱟ ᱛᱩᱨᱩᱭ ᱠᱩᱲᱤ, ᱚᱯᱥᱟᱱ D ᱢᱚᱬᱮ ᱠᱚᱲᱟ ᱢᱚᱬᱮ ᱠᱩᱲᱤ᱾ ᱛᱮᱞᱟ ᱫᱚ ᱚᱯᱥᱟᱱ B ᱢᱚᱬᱮ ᱠᱚᱲᱟ ᱛᱩᱨᱩᱭ ᱠᱩᱲᱤ ᱠᱚ ᱛᱟᱦᱮᱸ ᱠᱟᱱᱟ᱾ ᱩᱱᱠᱩ ᱜᱮ ᱱᱤᱛᱚᱜ ᱫᱚ ᱢᱚᱬᱮ ᱠᱚ ᱛᱩᱨᱩᱭ ᱠᱚ ᱧᱩᱛᱩᱢ ᱛᱮ ᱠᱷᱚᱸᱰ ᱢᱮᱱᱟᱜ ᱛᱟᱠᱚᱣᱟ᱾ ᱥᱟᱹᱨᱤ ᱫᱷᱚᱨᱚᱢ ᱥᱟᱶᱛᱟ ᱟᱹᱨᱤ ᱨᱮ ᱵᱟᱯᱞᱟ ᱫᱚ ᱛᱤᱱᱟᱹᱜ ᱨᱚᱠᱚᱢ ᱥᱮᱨᱣᱟ ᱛᱮ ᱦᱩᱭᱩᱜᱼᱟ? ᱚᱯᱥᱟᱱ A ᱢᱤᱫ ᱞᱮᱠᱟᱱ, ᱚᱯᱥᱟᱱ B ᱯᱮ ᱞᱮᱠᱟᱱ, ᱚᱯᱥᱟᱱ C ᱢᱚᱬᱮ ᱞᱮᱠᱟᱱ, ᱚᱯᱥᱟᱱ D ᱮᱭᱟᱭ ᱞᱮᱠᱟᱱ ᱥᱮᱨᱣᱟ ᱛᱮ ᱦᱩᱭᱩᱜᱼᱟ᱾ ᱛᱮᱞᱟ ᱫᱚ ᱚᱯᱥᱟᱱ D ᱮᱭᱟᱭ ᱞᱮᱠᱟᱱ ᱥᱮᱨᱣᱟ ᱛᱮ ᱦᱩᱭᱩᱜᱼᱟ᱾ ᱚᱠᱟ ᱪᱟᱸᱫᱳ ᱨᱮ ᱢᱟᱜᱽ ᱥᱤᱢ ᱠᱚ ᱵᱚᱸᱜᱟᱭᱟ? ᱚᱯᱥᱟᱱ A ᱯᱷᱟᱹᱜᱩᱱ ᱪᱟᱸᱫᱳ, ᱚᱯᱥᱮᱱ ᱵᱤ ᱥᱟᱱ ᱪᱟᱸᱫᱳ, ᱚᱯᱥᱮᱱ ᱥᱤ ᱢᱟᱜᱽ ᱪᱟᱸᱫᱳ, ᱚᱯᱥᱮᱱ ᱰᱤ ᱡᱷᱮᱸᱴ ᱪᱟᱸᱫᱳ᱾ ᱛᱮᱞᱟ ᱫᱚ ᱚᱯᱥᱮᱱ ᱥᱤ ᱢᱟᱜᱽ ᱪᱟᱸᱫᱳ ᱨᱮᱠᱚ ᱵᱚᱸᱜᱟᱭᱟ᱾ ᱡᱟᱦᱮᱨ ᱥᱟᱹᱲᱤᱢ ᱫᱚ ᱚᱠᱟ ᱥᱮᱫ ᱥᱟᱛᱮ ᱠᱚ ᱫᱚᱦᱚᱭᱟ? ᱚᱯᱥᱮᱱ ᱮ ᱯᱩᱵ ᱥᱮᱫ, ᱚᱯᱥᱮᱱ ᱵᱤ ᱯᱚᱪᱷᱤᱢ ᱥᱮᱫ, ᱚᱯᱥᱮᱱ ᱥᱤ ᱩᱛᱛᱚᱨ ᱥᱮᱫ, ᱚᱯᱥᱮᱱ ᱰᱤ ᱫᱚᱠᱠᱷᱤᱱ ᱥᱮᱫ᱾ ᱛᱮᱞᱟ ᱫᱚ ᱚᱯᱥᱮᱱ ᱵᱤ ᱯᱚᱪᱷᱤᱢ ᱥᱮᱫ ᱥᱟᱛᱮ ᱠᱚ ᱫᱚᱦᱚᱭᱟ᱾ ᱰᱟᱦᱟᱨ ᱡᱤᱨᱳ ᱢᱮᱱ ᱫᱚ ᱪᱮᱫ ᱵᱚᱱ ᱵᱩᱡᱷᱟᱹᱣᱟ? ᱚᱯᱥᱮᱱ ᱮ ᱡᱤᱨᱳ, ᱚᱯᱥᱮᱱ ᱵᱤ ᱢᱤᱛᱷᱤ, ᱚᱯᱥᱮᱱ ᱥᱤ ᱜᱳᱞᱢᱚᱨᱤᱪ, ᱚᱯᱥᱮᱱ ᱰᱤ ᱦᱮᱸᱫᱮ ᱡᱤᱨᱳ᱾ ᱛᱮᱞᱟ ᱫᱚ ᱚᱯᱥᱮᱱ ᱵᱤ ᱢᱤᱛᱷᱤ᱾ ᱡᱟᱦᱮᱨ ᱮᱨᱟ ᱥᱟᱯᱟᱵ ᱫᱚ ᱪᱮᱫ ᱛᱟᱭ? ᱚᱯᱥᱮᱱ ᱮ ᱡᱚᱱᱚᱜ, ᱚᱯᱥᱮᱱ ᱵᱤ ᱦᱟᱴᱟᱜ, ᱚᱯᱥᱮᱱ ᱥᱤ ᱫᱟᱹᱨᱩᱣᱟᱹ, ᱚᱯᱥᱮᱱ ᱰᱤ ᱡᱷᱚᱛᱚ ᱜᱮ᱾ ᱛᱮᱞᱟ ᱫᱚ ᱚᱯᱥᱮᱱ ᱰᱤ ᱡᱷᱚᱛᱚ ᱜᱮ᱾ ᱢᱟᱜᱽ ᱥᱤᱢ ᱵᱚᱸᱜᱟ ᱢᱟᱜᱽ ᱪᱟᱸᱫᱳ ᱨᱮᱱᱟᱜ ᱚᱠᱟ ᱢᱟᱦᱟ ᱢᱩᱫᱽ ᱨᱮᱠᱚ ᱵᱚᱸᱜᱟᱭᱟ? ᱚᱯᱥᱮᱱ ᱮ 1 ᱢᱟᱦᱟ ᱠᱷᱚᱱ 3 ᱢᱟᱦᱟ ᱢᱩᱫᱽ ᱨᱮ, ᱚᱯᱥᱮᱱ ᱵᱤ 4 ᱢᱟᱦᱟ ᱠᱷᱚᱱ 7 ᱢᱟᱦᱟ ᱢᱩᱫᱽ ᱨᱮ, ᱚᱯᱥᱮᱱ ᱥᱤ 8 ᱢᱟᱦᱟ ᱠᱷᱚᱱ 15 ᱢᱟᱦᱟ ᱢᱩᱫᱽ ᱨᱮ, ᱚᱯᱥᱮᱱ ᱰᱤ 1 ᱢᱟᱦᱟ ᱠᱷᱚᱱ 30 ᱢᱟᱦᱟ ᱢᱩᱫᱽ ᱨᱮ᱾ ᱛᱮᱞᱟ ᱫᱚ ᱚᱯᱥᱮᱱ ᱵᱤ 4 ᱢᱟᱦᱟ ᱠᱷᱚᱱ 7 ᱢᱟᱦᱟ ᱢᱩᱫᱽ ᱨᱮᱠᱚ ᱵᱚᱸᱜᱟᱭᱟ᱾ ᱛᱮᱦᱮᱧ ᱨᱮᱱᱟᱜ ᱠᱩᱠᱞᱤ ᱛᱮᱞᱟ ᱫᱚ ᱱᱤᱱᱟᱹᱜ ᱫᱷᱟᱹᱨᱤᱡ ᱜᱮ᱾ ᱱᱚᱝᱠᱟ ᱜᱮ ᱠᱩᱠᱞᱤ ᱛᱮᱞᱟ ᱟᱸᱡᱚᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱯᱮ᱾ ᱢᱟ ᱛᱚᱵᱮ ᱡᱚᱦᱟᱨ᱾